ᱩᱰᱩᱠᱚᱜᱼᱟ, ᱟᱨ ᱤᱧ ᱚᱲᱟᱜ ᱠᱷᱚᱱ ᱩᱱᱟᱹᱜ ᱫᱤᱱ ᱠᱷᱚᱱ ᱛᱟᱦᱮᱸ ᱦᱮᱡ ᱠᱟᱱ ᱛᱮᱠᱚ ᱩᱰᱩᱠ ᱦᱚᱪᱚᱭᱤᱫᱤᱧ ᱠᱟᱱᱟ᱾ ᱥᱮᱨᱢᱟ ᱠᱷᱚᱱ ᱠᱚ ᱞᱮᱵᱮᱫ ᱧᱩᱨ ᱠᱟᱫᱤᱧ ᱜᱮᱭᱟ ᱫᱷᱟᱹᱨᱛᱤ ᱛᱮ᱾ ᱫᱷᱟᱹᱨᱛᱤ ᱨᱮᱱ ᱢᱟᱱᱣᱟ ᱫᱚ ᱤᱧᱟᱹᱜ ᱛᱤ ᱨᱮᱧ ᱟᱹᱜᱩ ᱠᱚ ᱞᱟᱹᱜᱤᱫ᱾ ᱪᱤᱨ ᱛᱮᱠᱚ ᱛᱚᱞ ᱟᱠᱟᱱ᱾ ᱟᱨ ᱚᱠᱚᱭ ᱫᱚ ᱯᱟᱨᱤᱥᱟᱱ ᱨᱮ ᱢᱮᱱᱟᱜ ᱠᱚ, ᱢᱩᱥᱠᱤᱞ ᱨᱮ ᱢᱮᱱᱟᱜ ᱠᱚ, ᱩᱱᱠᱩ ᱫᱚ ᱨᱟᱲᱟ ᱪᱷᱟᱰᱟᱣ ᱠᱚ᱾ ᱚᱰᱚᱠᱚᱜ ᱢᱮ, ᱪᱚᱞᱚ᱾ ᱵᱟᱹᱧ ᱩᱰᱩᱠᱚᱜᱼᱟ, ᱟᱨ ᱤᱧ ᱚᱲᱟᱜ ᱠᱷᱚᱱ ᱩᱱᱟᱹᱜ ᱫᱤᱱ ᱠᱷᱚᱱ ᱛᱟᱦᱮᱸ ᱦᱮᱡ ᱠᱟᱱ ᱛᱮᱠᱚ ᱩᱰᱩᱠ ᱦᱚᱪᱚᱭᱤᱫᱤᱧ ᱠᱟᱱᱟ᱾ ᱚᱠᱟ ᱥᱮᱫ ᱤᱧ ᱪᱟᱞᱟᱜᱼᱟ, ᱞᱟᱹᱭ ᱢᱮᱥᱮ? ᱟᱨ ᱤᱧ ᱤᱫᱤ ᱦᱚᱴᱚ ᱠᱟᱢᱟ ᱛᱚ᱾ ᱟᱛᱨᱟ ᱦᱚᱨ ᱨᱮᱢ ᱤᱠᱟᱹ ᱦᱚᱴᱚ ᱠᱟᱹᱧ ᱞᱟᱹᱜᱤᱫ, ᱟᱢᱟᱜ ᱢᱚᱱᱮ ᱨᱮᱱᱟᱜ ᱠᱟᱛᱷᱟᱧ ᱵᱟᱰᱟᱭ ᱟᱠᱟᱫ ᱛᱟᱢᱟ᱾ ᱤᱧ ᱤᱫᱤ ᱦᱚᱴᱚ ᱠᱟᱢᱟ᱾ ᱟᱢ ᱚᱲᱟᱜ ᱦᱚᱧ ᱩᱫᱩᱜ ᱟᱢᱟ᱾ ᱚᱠᱟᱨᱮ ᱢᱮᱱᱟᱜ ᱛᱟᱢᱟ ᱟᱢᱟᱜ ᱚᱲᱟᱜ? ᱚᱠᱟᱨᱮ ᱢᱮᱱᱟᱜ ᱛᱤᱧᱟᱹ? ᱟᱢ ᱢᱟ ᱥᱮᱨᱢᱟ ᱠᱷᱚᱱ ᱧᱩᱨᱦᱟᱹᱣ ᱟᱠᱟᱱ᱾ ᱮ ᱜᱷᱟᱢᱟᱱᱰᱤᱭᱟ, ᱮ ᱯᱟᱲᱦᱟᱣ ᱯᱮ᱾ ᱥᱚᱵ ᱯᱟᱲᱦᱟᱣ, ᱯᱟᱲᱦᱟᱣ, ᱵᱚᱪᱚᱱ ᱯᱟᱲᱦᱟᱣ, ᱵᱚᱪᱚᱱ ᱯᱟᱲᱦᱟᱣ᱾ ᱟᱸᱡᱚᱢ ᱢᱮ, ᱪᱮᱫ ᱞᱮᱠᱟᱱᱤᱡ ᱠᱟᱱᱟᱢ? ᱦᱳᱭ᱾ ᱟᱸᱡᱚᱢ ᱢᱮ, ᱪᱮᱫ ᱞᱮᱠᱟᱱᱤᱡ ᱠᱟᱱᱟᱢ? ᱟᱸᱡᱚᱢ ᱢᱮ᱾ ᱤᱧᱨᱮᱱ ᱡᱩᱨᱤ ᱜᱮᱭᱟ᱾ ᱭᱮᱥᱟᱭᱟ 12 ᱠᱟ 14, ᱱᱟᱦᱤ, 14 ᱠᱟ 12᱾ ᱭᱮᱥᱟᱭᱟ 14 ᱨᱮᱭᱟᱜ 12 ᱠᱚ ᱟᱸᱡᱚᱢ ᱢᱮ, ᱪᱮᱫ ᱮ ᱢᱮᱱᱫᱟ? ᱟᱨ ᱛᱩ ᱚᱠᱟᱨᱮᱢ ᱪᱟᱞᱟᱜᱼᱟ, ᱵᱟᱲᱟᱭ ᱜᱮᱭᱟᱢ? ᱚᱱᱟ ᱡᱟᱭᱜᱟ ᱨᱮᱧ ᱠᱩᱞ ᱠᱟᱢ ᱠᱟᱱᱟ᱾ ᱣᱟᱞᱮ ᱛᱟᱨᱮ᱾ ᱛᱟᱨᱮ, ᱪᱚᱢᱠᱱᱮ ᱣᱟᱞᱮ ᱛᱟᱨᱮ᱾ ᱦᱮᱸ, ᱮ ᱥᱮᱛᱟᱜ ᱛᱚᱨᱟ ᱨᱮ ᱪᱟᱢᱠᱟᱣ ᱤᱡ ᱤᱯᱤᱞ᱾ ᱛᱩ ᱠᱟᱭᱥᱮ ᱟᱠᱟᱥ ᱥᱮ ᱜᱤᱨ ᱟᱢ ᱫᱚ ᱪᱤᱠᱟᱛᱮ ᱥᱮᱨᱢᱟ ᱠᱷᱚᱡ ᱫᱚ ᱞᱟᱛᱟᱨᱮᱢ ᱧᱩᱨᱦᱟᱹᱣ ᱠᱟᱱᱟ? ᱛᱩ ᱡᱚ ᱡᱟᱛᱤ ᱡᱟᱛᱤ ᱟᱢ ᱢᱟᱢ ᱢᱮᱱᱮᱫ ᱠᱟᱱ ᱛᱟᱦᱮᱱ ᱥᱟᱱᱟᱢ ᱡᱟᱹᱛ ᱨᱮᱱ ᱦᱚᱲ ᱠᱚᱧ ᱜᱚᱵᱚᱞ ᱪᱟᱵᱟ ᱠᱚᱣᱟᱹᱧ᱾ ᱦᱟᱨᱟ ᱫᱮᱛᱟ᱾ ᱟᱨᱤᱧ ᱦᱟᱨᱟᱣ ᱠᱚᱣᱟ᱾ ᱛᱩ ᱟᱵ ᱠᱟᱭᱥᱮ ᱟᱢ ᱛᱮᱫ ᱪᱤᱠᱟᱛᱮ ᱟᱢ ᱫᱚ ᱠᱩᱴᱨᱟᱹ ᱠᱟᱛᱮ ᱞᱟᱛᱟᱨ ᱛᱮᱢ ᱧᱩᱨᱦᱟᱹᱣ ᱠᱟᱱᱟ? ᱦᱳᱭ, ᱟᱨ ᱪᱮᱫ ᱢᱮᱱᱟ? ᱯᱟᱲᱦᱟᱣ ᱢᱮ ᱞᱟᱦᱟ ᱥᱮᱫ᱾ ᱟᱸᱡᱚᱢ ᱢᱮ᱾ ᱛᱩ ᱢᱚᱱ ᱢᱮ ᱠᱟᱦᱛᱟ ᱛᱚ ᱛᱷᱟ᱾ ᱟᱢ ᱫᱚ ᱢᱚᱱᱮ ᱟᱨ ᱢᱚᱱᱮ ᱛᱮᱢ ᱢᱮᱱᱮᱫ ᱛᱟᱦᱮᱱᱟ, ᱥᱟᱱᱟᱢ ᱜᱤᱧ ᱜᱚᱵᱚᱞ ᱠᱚᱣᱟ, ᱥᱟᱱᱟᱢ ᱜᱤᱧ ᱧᱮᱧᱮᱞ ᱧᱚᱜ ᱠᱚᱣᱟ᱾ ᱦᱳᱭ, ᱟᱨ ᱤᱧ ᱫᱚ ᱤᱥᱥᱚᱨ ᱠᱷᱚᱡ ᱪᱮᱛᱟᱱ ᱨᱤᱧ ᱫᱮᱡᱚᱜᱼᱟ᱾ ᱢᱮ ᱟᱯᱱᱮ ᱥᱤᱝᱦᱟᱥᱚᱱ ᱠᱚ ᱤᱥᱣᱚᱨ ᱠᱮ ᱛᱟᱨᱟ ᱦᱳᱭ, ᱤᱧ ᱫᱚ ᱤᱧᱟᱹᱜ ᱥᱤᱝᱦᱟᱥᱚᱱ ᱫᱚ, ᱤᱧᱟᱹᱜ ᱪᱮᱫ ᱠᱚ ᱢᱮᱛᱟᱜᱼᱟ, ᱤᱧᱟᱹᱜ ᱟᱹᱛᱤᱭᱟᱹᱨᱤ ᱥᱤᱝᱦᱟᱥᱚᱱ, ᱠᱭᱟ ᱵᱚᱞᱛᱟ ᱦᱮ ᱩᱥᱠᱳ? ᱥᱤᱝᱦᱟᱥᱚᱱ᱾ ᱩᱪᱟ ᱠᱟᱨᱩᱝᱜᱟ᱾ ᱤᱧᱟᱹᱜ ᱥᱤᱝᱦᱟᱥᱚᱱ ᱫᱚ ᱟᱹᱰᱤ ᱟᱸᱴᱤᱧ ᱢᱟᱨᱟᱝ ᱛᱤᱧᱟᱹ, ᱜᱚᱴᱟ ᱫᱤᱥᱚᱢ ᱨᱤᱧ ᱯᱷᱟᱭᱞᱟᱣ ᱛᱤᱧᱟᱹ᱾ ᱞᱮᱠᱤᱱ ᱟᱸᱡᱚᱢ ᱢᱮ, ᱪᱤᱠᱟᱹᱜ ᱠᱟᱱᱟᱢ ᱱᱚᱰᱮ, ᱟᱸᱡᱚᱢ ᱢᱮ᱾ ᱚᱨ ᱫᱤᱥᱟ ᱠᱤ ᱪᱷᱳᱨ ᱯᱚᱨ ᱥᱚᱵᱷᱟ ᱠᱮ ᱯᱚᱨᱵᱚᱛ ᱯᱚᱨ ᱵᱤᱨᱟᱡᱩᱝᱜᱟ᱾ ᱟᱨ ᱢᱮᱱᱮᱫ ᱠᱟᱱ ᱛᱟᱦᱮᱸ ᱫᱚ ᱫᱷᱟᱹᱨᱛᱤ ᱢᱩᱪᱟᱹᱫ ᱠᱷᱚᱡ, ᱫᱷᱟᱹᱨᱛᱤ ᱞᱟᱦᱟ ᱠᱷᱚᱡ ᱫᱷᱟᱹᱨᱛᱤ ᱢᱩᱪᱟᱹᱫ ᱫᱷᱟᱹᱵᱤᱡ ᱯᱩᱨᱟᱹ ᱫᱤᱥᱚᱢ ᱨᱮᱧ ᱨᱟᱡᱚᱜᱼᱟ᱾ ᱞᱮᱠᱤᱱ ᱟᱨᱤᱧ ᱨᱟᱡᱽ ᱟᱠᱟᱱ ᱜᱮᱭᱟ ᱱᱤᱛᱚᱜ᱾ ᱱᱚᱛᱮ ᱟᱸᱡᱚᱢ ᱢᱮ, ᱪᱤᱠᱟᱹᱜ ᱟᱢ ᱱᱤᱛᱚᱜ? ᱢᱮ ᱢᱮᱜᱷᱚ ᱥᱮ ᱵᱷᱤ ᱩᱪᱮ ᱩᱪᱮ ᱥᱛᱷᱟᱱ ᱠᱮ ᱩᱯᱚᱨ ᱪᱚᱲᱦᱩᱝᱜᱟ᱾ ᱮᱭ, ᱟᱢ ᱫᱚᱠᱚ ᱢᱮᱱ ᱠᱮᱫᱟ ᱪᱮᱛᱟᱱ ᱤᱥᱚᱨ ᱴᱷᱮᱡ ᱠᱷᱚᱡ ᱪᱮᱛᱟᱱ ᱥᱮᱨᱢᱟ ᱨᱤᱧ ᱫᱮᱡ ᱨᱟᱠᱟᱵᱚᱜᱼᱟ᱾ लेकिन क्या होगा? मैं परम प्रधान के तुल हो जाऊंगा। ᱦᱮᱸ, ᱤᱧ ᱫᱚ ᱯᱚᱨᱚᱢ ᱯᱨᱚᱫᱷᱟᱱ ᱢᱟᱨᱟᱝ ᱤᱥᱚᱨᱤᱡ ᱠᱷᱚᱱ ᱦᱚᱧ ᱵᱟᱨᱟᱵᱟᱨᱤᱜᱼᱟ, ᱢᱟᱨᱟᱝ ᱩᱛᱟᱹᱨᱚᱜᱼᱟ᱾ परंतु तू अधोलोक में से उस गड्ढे की तह तक उतर जाऊंगा। ᱦᱮᱸ, ᱚᱸᱰᱮ ᱫᱷᱟᱹᱵᱤᱡ ᱤᱧ ᱯᱷᱮᱰᱚᱜᱼᱟ᱾ ᱞᱟᱥᱴ ᱪᱮᱫ ᱢᱮᱱᱫᱟ? जो मुझे देखेगा, तुझको ताकते हुए तेरे विषय में सोच सोच कर कहेंगे, ᱦᱮᱸ, कहेंगे। क्या यह वही पुरुष है जो पृथ्वी को चैन से रहने न देता था? ᱦᱮᱸ, ᱦᱮᱸ, ᱟᱨᱦᱚᱸ? और राज में घबराहट, जंगल बनाता और उसके नगरों को ढाह देता था। ᱮᱭ, ᱡᱟᱜᱟᱛ ᱠᱚ ᱡᱚᱝᱜᱚᱞ ᱟᱨ ᱩᱱᱠᱤ ᱱᱚᱜᱚᱨ ᱠᱚ ᱰᱟᱦ, ᱩᱱᱤ ᱫᱚ ᱫᱤᱥᱚᱢ ᱮ ᱵᱟᱹᱲᱤᱡ ᱮᱫ ᱠᱟᱱ᱾ ᱛᱚᱵᱮ ᱪᱤᱠᱟᱹᱛᱮ ᱚᱸᱰᱮ 14 ᱯᱚᱫ ᱯᱟᱲᱦᱟᱣ, 12 ᱯᱚᱫ, ᱦᱳᱭ, 12 ᱯᱚᱫ ᱯᱟᱲᱦᱟᱣ ᱢᱮ, ᱪᱮᱛᱟᱱ ᱚᱸᱰᱮ᱾ हे भोर के चमकने वाले तारे, ᱛᱚᱵᱮ ᱠᱷᱟᱡ ᱟᱢ ᱫᱚ ᱪᱟᱢᱠᱟ ᱤᱯᱤᱞ, तू कैसे आकाश से गिर पड़ा है? ᱟᱢ ᱫᱚ ᱥᱮᱨᱢᱟ ᱠᱷᱚᱱᱮᱢ ᱜᱮᱫ ᱧᱩᱨᱦᱟᱹᱭᱮᱱᱟ? ᱛᱚᱵᱮ ᱠᱷᱟᱱ ᱱᱤᱛᱚᱜ ᱫᱚ ᱚᱠᱟᱢ ᱪᱟᱞᱟᱜᱼᱟ? वो अधोलोक, उस नरक में, ᱚᱱᱟ ᱱᱟᱨᱟᱠ ᱨᱮᱢ ᱪᱟᱞᱟᱜᱼᱟ᱾ ᱱᱤᱭᱟᱹ ᱚᱲᱟᱜ ᱨᱮᱧ ᱛᱟᱦᱮᱱᱟ᱾ ᱚᱱᱟ ᱱᱟᱨᱟᱠ ᱨᱮᱢ ᱪᱟᱞᱟᱜᱼᱟ᱾ ᱱᱤᱭᱟᱹ ᱚᱲᱟᱜ ᱨᱮᱧ ᱯᱨᱚᱠᱟᱥᱤᱛ ᱛᱟᱦᱮᱱᱟ᱾ ᱵᱟᱠᱭᱚ 20 ᱨᱮᱭᱟᱜ 15, ᱭᱟ 15 ᱠᱟ 20 ᱯᱟᱲᱷᱤᱭᱮ᱾ ᱦᱳᱭ, ᱟᱸᱡᱚᱢ ᱢᱮ ᱪᱮᱫ ᱞᱮ ᱠᱟᱫᱟ᱾ ᱥᱟᱭᱛᱟᱱ ᱠᱟ ᱦᱟᱨ ᱮᱠ ᱦᱟᱹᱛᱭᱟᱹᱨ पुस्तक में लिखा हुआ ᱟᱢᱟᱜ ᱧᱩᱛᱩᱢ ᱦᱚᱸ ᱚᱱᱟ ᱡᱤᱵᱚᱱ ᱨᱮᱭᱟᱜ ᱯᱩᱛᱷᱤ ᱨᱮ ᱚᱞ ᱫᱚ ᱵᱟᱹᱱᱩᱜᱼᱟ᱾ वह आग की झील में डाला गया है। ᱦᱳᱭ, वो आग के झील में डाला गया। ᱛᱚ ᱱᱤᱛᱚᱜ ᱫᱚ ᱟᱢ ᱫᱚ ᱟᱜᱽ ᱠᱮ ᱡᱷᱤᱞ ᱨᱮᱢ ᱧᱩᱨᱦᱟᱹᱜ ᱜᱮᱭᱟ᱾ ᱱᱤᱭᱟᱹ ᱛᱤᱥ ᱦᱚᱸ ᱵᱟᱝ ᱦᱩᱭ ᱫᱟᱲᱮᱭᱟᱜᱼᱟ᱾ ᱵᱟᱝ ᱦᱩᱭᱩᱜᱼᱟ? ᱧᱮᱞ ᱡᱚᱝ ᱠᱟᱱᱟ? ᱫᱷᱤᱨᱮ ᱫᱷᱤᱨᱮ ᱟᱢᱟᱜ ᱛᱤ ᱫᱚ ᱞᱟᱦᱟᱨᱟ ᱮᱦᱚᱵ ᱠᱟᱱᱟ᱾ ᱫᱷᱤᱨᱮ ᱫᱷᱤᱨᱮ ᱟᱢᱟᱜ ᱛᱤ ᱫᱚ ᱞᱚᱞᱚ ᱮᱦᱚᱵ ᱠᱟᱱᱟ᱾ ᱫᱷᱤᱨᱮ ᱫᱷᱤᱨᱮ ᱟᱢᱟᱜ ᱡᱟᱸᱜᱟ ᱟᱨ ᱨᱟᱢᱟ ᱠᱷᱚᱡ ᱫᱚ ᱥᱮᱸᱜᱮᱞ ᱞᱮᱠᱟ ᱟᱹᱡᱩᱨ ᱨᱟᱠᱟᱵᱚᱜ ᱠᱟᱱᱟ᱾ ᱤᱥᱤ ᱥᱚᱢᱚᱭ ᱨᱮ ᱪᱚᱴ ᱵᱚᱦᱚᱜ ᱠᱷᱚᱡ ᱟᱢᱟᱜ ᱥᱮᱸᱜᱮᱞ ᱨᱮ ᱧᱩᱨᱦᱟᱹᱣ ᱢᱟ ᱟᱨ ᱧᱩᱨᱦᱟᱹᱜ ᱠᱟᱱᱟ᱾ ᱟᱨ ᱱᱤᱛᱚᱜ ᱫᱚ ᱟᱢᱮᱢ ᱞᱚ ᱛᱚᱨᱚᱡᱚᱜᱼᱟ᱾ अधोलोक में डाला गया यीशु के नाम में। ᱚᱰᱚᱠ ᱢᱮ, ᱡᱩᱫᱤ ᱵᱟᱧᱪᱟᱣ ᱢᱮᱱᱮᱫ ᱠᱟᱱ ᱠᱷᱟᱡ, ᱭᱤᱥᱩ ᱧᱩᱛᱩᱢ ᱛᱮᱧ ᱦᱩᱠᱩᱢᱟᱢ ᱠᱟᱱᱟ, ᱤᱧᱟᱹᱜ ᱡᱤᱵᱚᱱ ᱠᱷᱚᱱ ᱚᱰᱚᱠᱚᱜ ᱢᱮ, ᱵᱟᱧᱪᱟᱣ ᱮᱢ ᱧᱟᱢᱟ᱾ ᱟᱹᱠᱤᱱ ᱢᱟ ᱥᱮᱨᱢᱟ ᱠᱷᱚᱡ ᱠᱚ ᱞᱮᱵᱮᱫ ᱧᱩᱨ ᱠᱟᱫᱤᱧ ᱜᱮᱭᱟ ᱫᱷᱟᱹᱨᱛᱤ ᱛᱮ᱾ ᱱᱤᱭᱟᱹ ᱫᱷᱟᱹᱨᱛᱤ ᱨᱮᱱ ᱢᱟᱱᱣᱟ ᱤᱧᱟᱹᱜ ᱛᱤ ᱨᱮ ᱵᱟᱹᱧ ᱟᱹᱜᱩ ᱞᱮᱠᱚ ᱠᱷᱟᱡ, ᱪᱤᱠᱟ ᱤᱧᱟᱹᱜ ᱞᱟᱡ ᱠᱟᱴᱟ ᱫᱚ ᱵᱤᱜ ᱛᱤᱧᱟᱹ? ᱫᱮᱠᱷᱟ, ᱠᱭᱟ ᱞᱤᱠᱷᱟ ᱦᱟᱭ? ᱪᱮᱫ ᱚᱞ ᱠᱟᱫᱟ? ᱧᱮᱞ ᱢᱮ᱾ ᱧᱮᱞ ᱠᱮᱫᱟᱢ? ᱥᱮᱨᱢᱟ ᱠᱷᱚᱡ ᱪᱤᱠᱟᱹ ᱠᱟᱫᱮᱭᱟᱭ? ᱞᱮᱵᱮᱫ ᱧᱩᱨᱦᱟᱹ ᱦᱚᱪᱚ ᱠᱟᱱᱟᱭ᱾ ᱪᱤᱠᱟ ᱵᱤᱜ ᱛᱟᱢᱟ? ᱪᱤᱠᱟ ᱵᱤᱜ ᱛᱟᱢᱟ? ᱫᱷᱟᱹᱨᱛᱤ ᱨᱮᱱ ᱢᱟᱱᱣᱟ ᱫᱚ ᱤᱧᱟᱹᱜ ᱛᱤ ᱨᱮᱧ ᱟᱹᱜᱩ ᱠᱚ ᱞᱟᱹᱜᱤᱫ᱾ ᱟᱢᱟᱜ ᱛᱤ ᱨᱮ? ᱭᱮ ᱦᱳ ᱱᱤ ᱥᱮ, ᱵᱟᱲᱟᱭ ᱜᱮᱭᱟ? ᱚᱠᱚᱭ ᱨᱮᱱ ᱠᱟᱱᱟ ᱠᱚ? ᱵᱟᱲᱟᱭ ᱜᱮᱭᱟᱢ? ᱭᱤᱥᱩ ᱢᱟᱹᱥᱤ ᱢᱮᱱ ᱠᱮᱫᱟ, "मैंने मनुष्य को अपने हाथों से बनाया।" ᱤᱧᱟᱹᱜ ᱛᱤ ᱛᱮᱧ ᱥᱤᱨᱡᱟᱹᱣ ᱟᱠᱟᱫ ᱠᱚᱣᱟ, ᱜᱟᱲᱦᱟᱣ ᱟᱠᱟᱫ ᱠᱚᱣᱟ, ᱟᱭᱟᱜ ᱢᱚᱦᱤᱢᱟ ᱞᱟᱹᱜᱤᱫ, ᱟᱢᱟᱜ ᱢᱚᱦᱤᱢᱟ ᱞᱟᱹᱜᱤᱫ ᱫᱚ ᱵᱟᱝ᱾ ᱭᱟᱥᱟᱭᱟ 43 ᱨᱮ 7 ᱯᱚᱫ ᱯᱟᱲᱦᱟᱣ ᱢᱮ᱾ ᱭᱟᱥᱟᱭᱟ 43:7 ᱯᱚᱫ ᱟᱸᱡᱚᱢ ᱢᱮ, ᱪᱮᱫ ᱮ ᱢᱮᱱᱫᱟ ᱤᱥᱚᱨ ᱵᱟᱵᱟ᱾ ᱟᱢ ᱨᱮᱱ ᱦᱚᱲ ᱠᱟᱱᱟ ᱠᱚ, ᱟᱢ ᱨᱮᱱ ᱦᱚᱲ ᱠᱟᱱᱟ ᱠᱚ᱾ ᱤᱧ ᱨᱮᱱ ᱦᱚᱲ ᱠᱟᱱ ᱛᱟᱢᱟ ᱠᱚ, ᱤᱧᱟᱹᱜ ᱢᱩᱴᱷᱤ ᱨᱮᱧ ᱫᱚᱦᱚ ᱟᱠᱟᱫ ᱠᱚ, ᱪᱮᱫ ᱵᱟᱝ ᱠᱟᱱᱟ ᱠᱚ᱾ ᱤᱥᱚᱨ ᱵᱟᱵᱟ ᱨᱮᱱ ᱦᱚᱲ ᱠᱟᱱᱟ ᱠᱚ, ᱭᱤᱥᱩ ᱢᱟᱹᱥᱤ ᱨᱮᱱ ᱦᱚᱲ ᱠᱟᱱᱟ ᱠᱚ᱾ ᱩᱱᱤ ᱨᱮᱱ ᱠᱟᱱ ᱠᱚ, ᱚᱠᱚᱨ ᱠᱚ ᱫᱷᱚᱨᱚᱢ ᱫᱟ, ᱚᱠᱚᱨ ᱠᱚ ᱱᱤᱭᱚᱢ ᱫᱟ, ᱩᱱᱤ ᱨᱮᱱ ᱠᱟᱱ ᱠᱷᱟᱡ ᱠᱚ, ᱞᱟᱹᱭ ᱢᱮᱥᱮ᱾ ᱳᱭ, ᱱᱤᱛ ᱠᱚ ᱫᱷᱚᱨᱚᱢ, ᱫᱷᱚᱨᱚᱢ ᱫᱚ ᱵᱟᱝ᱾ ᱭᱤᱥᱩ ᱫᱚ ᱢᱚᱱᱮ, ᱤᱥᱚᱨ ᱵᱟᱵᱟ ᱢᱚᱱᱮ, ᱡᱤᱵᱚᱱ᱾ ᱟᱢ ᱜᱮ ᱵᱟᱹᱲᱤᱡ ᱥᱚᱪ ᱮᱢ ᱰᱟᱞᱟᱣ ᱟᱠᱟᱫ ᱠᱚᱣᱟ, ᱟᱢ ᱜᱮ ᱵᱟᱹᱲᱤᱡ ᱦᱩᱫᱤᱥ ᱮᱢ ᱰᱟᱞᱟᱣ ᱟᱠᱟᱫ ᱠᱚᱣᱟ᱾ ᱢᱤᱫ ᱦᱚᱸ ᱢᱤᱫ ᱚᱠᱚᱭ ᱤᱧ ᱧᱩᱛᱩᱢ ᱛᱮᱠᱚ ᱧᱩᱢᱩᱜᱚᱜ ᱠᱟᱱ᱾ ᱦᱳᱭ, ᱢᱤᱫ ᱦᱚᱸ ᱢᱤᱫ ᱚᱠᱚᱭ ᱫᱚ ᱤᱧ ᱧᱩᱛᱩᱢ ᱛᱮᱠᱚ ᱧᱩᱢᱩᱜᱚᱜ ᱠᱟᱱ᱾ ᱚᱠᱚᱭ ᱤᱧᱟᱹᱜ ᱴᱷᱚᱱᱚᱠ ᱞᱟᱹᱜᱤᱫ ᱤᱧ ᱤᱧᱟᱹᱜ ᱴᱷᱚᱱᱚᱠ ᱞᱟᱹᱜᱤᱫ ᱤᱧ ᱥᱤᱨᱡᱟᱹᱣ ᱟᱠᱟᱫ ᱠᱚᱣᱟ᱾ ᱚᱠᱚᱭ ᱤᱧ ᱜᱟᱲᱦᱟᱣ ᱟᱠᱟᱫ ᱠᱚ᱾ ᱟᱨᱤᱧ ᱜᱟᱲᱦᱟᱣ ᱟᱠᱟᱫ ᱠᱚ᱾ ᱟᱨᱤᱧ ᱵᱟᱧᱪᱟᱣ ᱟᱠᱟᱫ ᱟᱨᱤᱧ ᱵᱟᱧᱪᱟᱣ ᱟᱠᱟᱫ ᱠᱚᱣᱟ᱾ ᱭᱮᱥ᱾ ᱟᱨ ᱩᱱᱤ ᱫᱚ ᱤᱧᱟᱹᱜ ᱩᱨᱜᱟᱹᱱ ᱢᱩᱴ ᱨᱮᱱ ᱢᱟᱱᱣᱟ ᱠᱟᱱᱟᱭ᱾ ᱟᱨᱮ, ᱟᱢᱟᱜ ᱢᱟ ᱞᱩᱛᱩᱨ ᱢᱮᱱᱟᱜ ᱛᱟᱢ, ᱵᱟᱢ ᱟᱸᱡᱚᱢ ᱫᱟᱲᱮᱭᱟᱜ ᱠᱟᱱ᱾ ᱢᱩ ᱢᱟ ᱢᱮᱱᱟᱜ ᱛᱟᱢ, ᱵᱟᱢ ᱥᱟᱦᱮᱫ ᱫᱟᱲᱮᱭᱟᱜ ᱠᱟᱱ᱾ ᱢᱚᱪᱟ ᱢᱮᱱᱟᱜ ᱛᱟᱢ, ᱵᱟᱢ ᱨᱚᱲ ᱫᱟᱲᱮᱭᱟᱜ ᱠᱟᱱ, ᱵᱟᱢ ᱡᱚᱢ ᱫᱟᱲᱮᱭᱟᱜ ᱠᱟᱱ᱾ ᱛᱤ ᱢᱟ ᱢᱮᱱᱟᱜ ᱛᱟᱢ, ᱵᱟᱢ ᱞᱟᱲᱟᱣ ᱫᱟᱲᱮᱭᱟᱜ ᱠᱟᱱ᱾ ᱟᱨᱮᱢ ᱞᱟᱹᱭᱮᱫ ᱠᱟᱱᱟ, "ᱤᱧ ᱫᱚ ᱵᱷᱚᱜᱚᱵᱟᱱ ᱠᱟᱹᱱᱟᱹᱧ᱾" ᱱᱟᱥ ᱜᱮᱭᱟᱢ, ᱜᱟᱞᱟᱜ ᱟᱢ᱾ ᱜᱤᱰᱤ ᱠᱟᱢᱟ ᱠᱚ᱾ ᱚᱠᱟᱨᱮ? ᱚᱠᱟᱨᱮ ᱜᱤᱰᱤᱭᱮᱫ ᱢᱮ? ᱚᱠᱟᱨᱮ ᱜᱤᱰᱤᱭᱮᱫ ᱢᱮ? ᱵᱟᱲᱟᱭ ᱜᱮᱭᱟ? ᱚᱠᱟᱨᱮ ᱜᱤᱰᱤᱭᱮᱫ ᱢᱮ? ᱰᱚᱵᱷᱟᱜ ᱨᱮ᱾ ᱚᱠᱟᱨᱮ? ᱦᱮᱸ? ᱰᱚᱵᱷᱟᱜ ᱨᱮ᱾ ᱚᱠᱟᱨᱮ? ᱰᱚᱵᱷᱟᱜ ᱨᱮ᱾ ᱚᱠᱟᱨᱮ? ᱵᱟᱢ ᱵᱟᱲᱟᱭᱟ? ᱦᱮᱸ? ᱟᱨᱮ ᱵᱚᱰᱮ ᱫᱟᱨᱮ ᱛᱟᱨᱤ, ᱦᱟᱴ! ᱞᱚᱥᱚᱫ ᱨᱮ ᱫᱟᱬᱟ ᱦᱚᱪᱚ ᱢᱮ᱾ ᱡᱤᱥᱩ ᱢᱟᱹᱥᱤ ᱫᱚ ᱥᱚᱱᱚᱛ ᱠᱟᱫᱟ᱾ ᱚᱱᱟᱛᱮᱧ ᱢᱮᱛᱟᱢ ᱠᱟᱱᱟ, ᱩᱰᱩᱠ ᱪᱟᱞᱟᱜ ᱢᱮ, ᱵᱟᱹᱲᱤᱡ ᱡᱤᱣᱤ ᱱᱩᱭᱟᱜ ᱦᱚᱲᱢᱚ ᱠᱷᱚᱱ ᱩᱰᱩᱠᱚᱜ ᱢᱮ᱾ ᱤᱥᱚᱨ ᱵᱟᱭ ᱢᱮᱱ ᱠᱮᱫᱟ, ᱦᱮ ᱯᱷᱟᱹᱫ ᱠᱚᱨᱮᱱ ᱵᱟᱹᱲᱤᱡ ᱡᱤᱣᱤ, ᱭᱤᱥᱩ ᱧᱩᱛᱩᱢ ᱦᱩᱠᱩᱢᱟᱢ ᱠᱟᱱᱟ, ᱩᱰᱩᱠᱚᱜ ᱢᱮ᱾ ᱭᱤᱥᱩᱭ ᱢᱮᱱ ᱠᱮᱫᱟ, ᱱᱩᱭᱟᱜ ᱦᱚᱲᱢᱚ ᱠᱷᱚᱱ ᱩᱰᱩᱠᱚᱜ ᱢᱮ᱾ ᱤᱧ ᱛᱮᱦᱮᱧ, ᱦᱮᱸ ᱢᱟ, ᱤᱥᱚᱨ ᱨᱮᱱ ᱜᱤᱫᱽᱨᱟᱹ ᱠᱟᱱ ᱠᱷᱟᱡ ᱧᱮᱞ ᱢᱮᱭᱟ, ᱧᱮᱞ ᱢᱮᱭᱟ ᱤᱧ ᱛᱚᱨᱚᱡ ᱡᱚᱢ᱾ ᱭᱮᱥ᱾ ᱯᱨᱚᱵᱷᱩ, ᱫᱮᱱ ᱱᱩᱭ ᱚᱱᱫᱷᱠᱟᱨ ᱟᱨ ᱵᱟᱹᱲᱤᱡ ᱡᱤᱣᱤᱭᱟᱜ ᱫᱟᱲᱮ ᱚᱠᱟ ᱱᱩᱭᱟᱜ ᱡᱤᱵᱚᱱ ᱨᱮ ᱢᱮᱱᱟᱜᱼᱟ, ᱯᱨᱚᱵᱷᱩ, ᱫᱮᱱ ᱱᱟᱥ ᱢᱮ᱾ In the name, holy name, Jesus name, Lord, glory to name. ᱩᱱᱤ ᱠᱩᱲᱤ ᱜᱤᱫᱽᱨᱟᱹᱣᱟᱜ ᱦᱚᱲᱢᱚ ᱠᱷᱚᱱ ᱚᱰᱚᱠᱚᱜ ᱢᱮ᱾ ᱟᱨ ᱩᱥᱤ ᱥᱚᱢᱚᱭ ᱩᱱᱤ ᱵᱟᱹᱲᱤᱡ, ᱚᱠᱟ ᱫᱚ ᱯᱨᱚᱵᱷᱩ ᱟᱢᱟᱜ ᱴᱷᱮᱸᱜᱟ ᱫᱚ ᱵᱟᱝ ᱧᱮᱞ ᱧᱟᱢᱚᱜᱼᱟ, ᱢᱮᱱᱠᱷᱟᱱ ᱦᱟᱹᱥᱩᱣᱟ ᱯᱨᱚᱵᱷᱩ, ᱡᱤᱣᱤ ᱟᱨ ᱟᱛᱢᱟ ᱟᱨ ᱯᱨᱟᱱᱮ ᱜᱮᱫ ᱵᱷᱮᱜᱟᱨᱮᱫ ᱠᱟᱱ, ᱚᱱᱟ ᱠᱟᱛᱷᱟ ᱛᱮ ᱭᱤᱥᱩ ᱠᱮ ᱱᱟᱢ ᱢᱮ ᱤᱥᱤ ᱥᱚᱢᱚᱭ ᱨᱮ ᱩᱰᱩᱠᱚᱜ ᱢᱮ ᱫᱮᱱ, ᱩᱰᱩᱠᱚᱜ ᱢᱮ ᱫᱮᱱ᱾ ᱩᱰᱩᱝ ᱪᱟᱞᱟᱜ ᱢᱮ ᱥᱟᱭᱛᱟᱱ᱾